ᱫᱩᱲᱩᱵ᱾ ᱚᱠᱟᱨᱮᱢ ᱫᱩᱲᱩᱵᱼᱟ? ᱚᱸᱰᱮ᱾ ᱟᱞᱚᱢ ᱫᱩᱲᱩᱵᱼᱟ, ᱱᱩᱭ ᱦᱚᱵᱚᱨ ᱥᱟᱱᱟᱭᱮ ᱠᱟᱱᱟ᱾ ᱚᱛ ᱨᱮᱞᱤᱧ ᱫᱩᱲᱩᱵ ᱟᱠᱟᱱᱟ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ, ᱟᱨ ᱟᱹᱞᱤᱧ ᱫᱚ ᱵᱟᱝ᱾ ᱥᱚᱱᱟᱭ ᱨᱩᱣᱟᱹᱜ ᱠᱟᱱᱟ, ᱧᱤᱫᱟᱹ ᱵᱮᱲᱟ ᱫᱚᱢᱮ ᱤᱭᱟᱹᱜ ᱠᱟᱱ ᱛᱟᱦᱮᱸᱫ, ᱩᱞᱟᱹᱭᱮᱫ ᱛᱟᱦᱮᱸᱫ᱾ ᱛᱟᱦᱚᱞᱮ ᱰᱟᱠᱛᱟᱨ ᱴᱷᱮᱱ ᱞᱤᱧ ᱦᱮᱡ ᱟᱠᱟᱱᱟ, ᱟᱨ ᱦᱮᱡ ᱠᱟᱛᱮ ᱞᱤᱧ ᱧᱮᱞ ᱮᱫᱟ ᱰᱟᱠᱛᱟᱨ ᱚᱲᱟᱜ ᱵᱚᱱᱫᱚ᱾ ᱥᱩᱫᱷᱩ ᱥᱩᱫᱷᱩ ᱜᱮ ᱦᱮᱡ ᱠᱟᱛᱮ ᱟᱨᱦᱚᱸ ᱞᱤᱧ ᱨᱩᱣᱟᱹᱲ ᱪᱟᱜᱼᱟ, ᱟᱨᱦᱚᱸ ᱛᱟᱨᱟᱥᱤᱧ ᱵᱮᱲᱟ ᱞᱤᱧ ᱦᱤᱡᱩᱜᱼᱟ᱾ ᱟᱨ ᱮᱢᱚᱱ ᱥᱮ ᱠᱮᱢᱮᱨᱟ ᱵᱷᱟᱜᱮ ᱴᱷᱤᱠ ᱵᱟᱭ ᱧᱮᱞᱚᱜ ᱠᱟᱱ ᱛᱤᱧᱟᱹ, ᱦᱮᱸ ᱥᱮ? ᱚᱠᱟᱨᱮᱢ ᱨᱩᱣᱟᱹᱜ ᱠᱟᱱᱟ ᱥᱚᱱᱟ? ᱟᱨ ᱱᱚᱰᱮ ᱯᱤᱭᱟᱹᱨᱤ ᱵᱩᱴᱟᱹ ᱴᱷᱮᱱ ᱞᱤᱧ ᱫᱩᱲᱩᱵ ᱟᱠᱟᱱᱟ, ᱦᱮᱸ ᱥᱮ? ᱱᱚᱣᱟ ᱰᱟᱠᱛᱟᱨ ᱚᱲᱟᱜ ᱚᱱᱠᱟ ᱜᱮ ᱠᱟᱱᱟ ᱡᱟᱹᱱᱤᱡ, ᱯᱤᱭᱟᱹᱨᱤ ᱵᱟᱹᱱᱩᱜ ᱠᱚᱣᱟ, ᱢᱮᱛᱟᱜ ᱠᱚᱣᱟᱞᱤᱧ ᱱᱟᱜ ᱠᱷᱟᱱ, ᱛᱟᱦᱚᱞᱮ ᱟᱨᱦᱚᱸ ᱞᱤᱧ ᱦᱤᱡᱩᱜᱼᱟ᱾ ᱯᱤᱭᱟᱹᱨᱤ ᱞᱤᱧ ᱛᱤᱭᱳᱜ ᱠᱮᱫᱟ, ᱫᱚᱢᱮ ᱡᱷᱟᱯᱥᱟ ᱧᱮᱞᱚᱜ ᱠᱟᱱ ᱛᱟᱹᱞᱤᱧᱟ ᱠᱮᱢᱮᱨᱟ᱾ ᱤᱧᱟᱹᱜ ᱠᱮᱢᱮᱨᱟ ᱫᱚ ᱠᱷᱟᱨᱟᱯ ᱟᱠᱟᱱ ᱛᱤᱧᱟ, ᱢᱟᱱᱮ ᱥᱚᱱᱟᱭ ᱤᱭᱟᱹ ᱟᱠᱟᱫ ᱛᱤᱧᱟ᱾ ᱪᱤᱠᱟᱹᱭᱮᱫ ᱛᱟᱢᱟᱢ? ᱚ, ᱨᱚᱭ ᱟᱵ ᱠᱟᱫᱮᱭᱟ᱾ ᱟᱨ ᱯᱟᱥ ᱛᱮ ᱮᱛᱚ ᱨᱮᱭᱟᱲ ᱦᱚᱭ, ᱤᱱᱟᱹ ᱦᱚᱛᱮᱡ ᱛᱮ ᱴᱩᱯᱤᱧ ᱦᱚᱨᱚᱜ ᱠᱟᱜᱼᱟ᱾ ᱢᱟᱱᱮ ᱯᱤᱭᱟᱹᱨᱤᱧ ᱛᱤᱭᱳᱜ ᱠᱮᱫᱟ, ᱚᱱᱟᱭ ᱡᱚᱢ ᱮᱫᱟ, ᱢᱟᱱᱮ ᱪᱮᱫ ᱜᱮ ᱡᱚᱢ ᱮᱫᱟ, ᱚᱱᱟᱜᱮ ᱩᱞᱟᱹᱭᱮᱫᱟ, ᱤᱱᱟᱹ ᱦᱚᱛᱮᱡ ᱛᱮ ᱟᱹᱜᱩ᱾ ᱟᱨ ᱱᱚᱰᱮ ᱪᱷᱟᱲᱟ ᱮᱠᱫᱚᱢ ᱵᱟᱭ ᱵᱷᱟᱜᱮᱭᱟ᱾ ᱦᱟᱯᱮ ᱟᱹᱵᱩᱜ ᱟᱭ, ᱦᱟᱹᱢᱵᱩᱲᱮ ᱞᱟᱜᱟᱜ ᱠᱟᱱᱟ ᱵᱟᱠᱷᱟᱱ᱾ ᱧᱮᱞ ᱯᱮ ᱥᱩᱨᱡᱚᱢᱩᱠᱷᱤ ᱵᱟᱦᱟ ᱪᱮᱫ ᱥᱩᱱᱫᱚᱨ ᱯᱷᱩᱴᱟᱹᱣ ᱠᱟᱱᱟ ᱮᱠᱫᱚᱢ᱾ ᱚᱱᱟ ᱠᱚᱫᱚ ᱵᱟᱫᱟᱢ ᱫᱟᱨᱮ ᱠᱟᱱᱟ᱾ ᱥᱮ ᱱᱚᱛᱮ ᱨᱮ ᱯᱤᱭᱟᱹᱨᱤ ᱡᱚᱢ ᱫᱟᱭ ᱠᱨᱤᱥᱱᱟ᱾ ᱪᱮᱫ ᱦᱚᱸ ᱵᱟᱭ ᱡᱚᱢ ᱠᱟᱫᱟ ᱥᱮᱛᱟᱜ ᱠᱷᱚᱱ, ᱡᱟᱦᱟᱱᱟᱜ ᱜᱮ ᱡᱚᱢ ᱫᱟᱭ ᱮᱠᱫᱚᱢ ᱛᱩᱫᱚᱜ ᱠᱟᱱ ᱛᱟᱭᱟ᱾ ᱡᱟᱦᱟᱱᱟᱜ ᱵᱚᱞᱛᱮ ᱥᱩᱫᱷᱩ ᱫᱟᱜ ᱜᱮ ᱧᱩ ᱞᱮᱫᱟ, ᱚᱵᱚᱥᱥᱳᱭ ᱵᱤᱥᱠᱩᱴ ᱤᱧ ᱢᱮᱱᱛᱮ ᱵᱟᱭ ᱡᱚᱢ ᱠᱟᱫᱟ᱾ ᱮᱜᱳ, ᱱᱚᱣᱟ ᱫᱚ ᱢᱩᱨᱩᱫ ᱫᱟᱨᱮ ᱞᱮᱠᱟ ᱧᱮᱞᱚᱜ ᱠᱟᱱᱟ᱾ ᱢᱩᱨᱩᱫ ᱫᱟᱨᱮ ᱜᱮ ᱠᱟᱱᱟ ᱡᱟᱹᱱᱤᱡ, ᱱᱚᱣᱟ ᱠᱚ ᱨᱚᱦᱚᱭ ᱟᱠᱟᱫᱟ ᱢᱚᱱᱮ ᱦᱚᱭ᱾ ᱟᱫᱚ ᱰᱟᱠᱛᱟᱨ ᱵᱟᱹᱱᱩᱭᱟ, ᱱᱤᱛᱚᱜ ᱫᱚ ᱥᱚᱡᱷᱮ ᱞᱤᱧ ᱪᱟᱞᱟᱜᱼᱟ ᱤᱧ ᱵᱟᱵᱟ ᱛᱟᱠᱚ ᱴᱷᱮᱱ᱾ ᱟᱵᱟᱨ ᱛᱟᱨᱟᱥᱤᱧ ᱦᱮᱡ ᱦᱩᱭᱩᱜᱼᱟ ᱰᱟᱠᱛᱟᱨ ᱴᱷᱮᱱ, ᱵᱟᱠᱷᱟᱱ ᱠᱳᱱᱳ ᱩᱯᱟᱹᱭ ᱵᱟᱹᱱᱩᱜᱼᱟ᱾ ᱛᱟᱨᱯᱚᱨᱮ ᱜᱟᱯᱟ ᱵᱟᱠᱷᱟᱱ ᱢᱮᱭᱟᱝ ᱟᱨᱦᱚᱸ ᱞᱤᱧ ᱨᱩᱣᱟᱹᱲ ᱪᱟᱞᱟᱜᱼᱟ᱾ ᱚᱲᱟᱜ ᱮᱢ ᱪᱟᱞᱟᱜᱼᱟ? ᱚᱲᱟᱜ? ᱦᱮᱸ? ᱤᱧ ᱥᱮᱫ ᱠᱚᱭᱚᱜ ᱢᱮ, ᱤᱧ ᱥᱮᱫ ᱠᱚᱭᱚᱜ ᱞᱮᱢ ᱞᱟᱦᱟ᱾ ᱠᱚᱭᱚᱜ ᱞᱮᱢ ᱥᱚᱱᱟ᱾ ᱚᱲᱟᱜ ᱮᱢ ᱪᱟᱞᱟᱜᱼᱟ ᱥᱮ ᱵᱟᱝ? ᱛᱟᱦᱞᱮ ᱚᱠᱟᱛᱮᱢ ᱪᱟᱞᱟᱜᱼᱟ? ᱦᱮᱸ? ᱚᱠᱚᱭ ᱴᱷᱮᱱ? ᱚᱠᱚᱭ ᱴᱷᱮᱱ? ᱪᱮᱫ ᱮᱢ ᱞᱟᱹᱭᱫᱟ? ᱫᱟᱫᱩ ᱴᱷᱮᱱᱮ ᱞᱟᱹᱭᱫᱟ, ᱫᱟᱫᱩ ᱴᱷᱮᱱᱮ ᱪᱟᱞᱟᱜᱼᱟ᱾ ᱢᱟᱢᱟᱭ ᱦᱤᱡᱩᱜ ᱠᱟᱱᱟ ᱤᱫᱤ ᱞᱟᱝᱟᱭ᱾ ᱢᱟᱢᱟᱭ ᱦᱤᱡᱩᱜ ᱠᱟᱱᱟ ᱤᱫᱤ ᱞᱟᱝᱟᱭ᱾ ᱱᱤᱛᱚᱜ ᱫᱚ ᱚᱲᱟᱜ ᱠᱚ ᱦᱮᱡ ᱠᱟᱛᱮ ᱢᱟᱴᱷ ᱥᱮᱫ ᱞᱮ ᱪᱟᱞᱟᱜ ᱠᱟᱱᱟ᱾ ᱟᱨ ᱤᱱᱟᱹ ᱫᱚ ᱰᱟᱠᱛᱟᱨ ᱵᱟᱞᱮ ᱧᱟᱢ ᱞᱮᱫᱮᱭᱟ, ᱡᱮ ᱛᱟᱨᱟᱥᱤᱧ ᱟᱨᱦᱚᱸ ᱪᱟᱞᱟᱜ ᱦᱩᱭᱩᱜ ᱛᱟᱞᱮᱭᱟ᱾ ᱟᱨ ᱱᱤᱛᱚᱜ ᱫᱚ ᱠᱟᱹᱴᱤᱡ ᱠᱷᱮᱛ ᱥᱮᱫ ᱞᱮ ᱪᱟᱞᱟᱜ ᱠᱟᱱᱟ᱾ ᱥᱳᱱᱟ ᱵᱷᱟᱜᱮ ᱜᱮ ᱵᱩᱡᱽ ᱫᱟᱭ, ᱦᱮᱡ ᱠᱟᱛᱮ ᱫᱚ ᱵᱟᱭ ᱩᱞᱟᱹ ᱠᱟᱫᱟ, ᱡᱟ ᱵᱟᱥ ᱨᱮᱜᱮ ᱩᱞᱟᱹ ᱞᱮᱫᱟᱭ᱾ ᱛᱟᱦᱞᱮ ᱠᱟᱹᱴᱤᱡ ᱞᱮ ᱟᱹᱪᱩᱨ ᱦᱤᱡᱩᱜ ᱠᱟᱱᱟ᱾ ᱟᱨ ᱪᱮᱫ ᱜᱷᱟᱥ ᱪᱟᱵᱟ ᱟᱠᱟᱱᱟ ᱠᱷᱮᱛ ᱨᱮ, ᱮᱠᱫᱚᱢ ᱞᱟᱴᱟ ᱯᱮᱨᱮᱡ ᱠᱟᱱᱟ ᱟᱨ ᱦᱮᱢ ᱦᱚᱸ ᱵᱟᱭ ᱦᱮᱢᱚᱜ ᱠᱟᱱᱟ, ᱚᱱᱠᱟ ᱛᱮᱜᱮ ᱛᱟᱲᱟᱢ ᱤᱫᱤ ᱞᱟᱹᱜᱤᱫ᱾ ᱟᱨ ᱠᱚᱥᱤ ᱠᱚ ᱪᱟᱞᱟᱣ ᱫᱟᱲᱮᱭᱟᱜ ᱠᱟᱱᱟ, ᱢᱮᱛᱟᱭ ᱠᱟᱱᱟᱞᱮ, "ᱪᱚᱞᱚ ᱵᱚᱱ ᱟᱹᱪᱩᱨ ᱦᱤᱡᱩᱜᱼᱟ ᱡᱷᱚᱛᱚ ᱦᱚᱲ᱾" ᱛᱤᱱᱟᱹᱜ ᱜᱟᱱ ᱟᱲᱟᱜ ᱠᱚ, ᱫᱚᱢᱮ ᱟᱲᱟᱜ ᱟᱠᱟᱱᱟ ᱠᱷᱮᱛ ᱨᱮ ᱟᱨᱠᱤ, ᱟᱲᱟᱜ ᱨᱚᱦᱚᱭ ᱠᱟᱫᱟ ᱤᱧ ᱢᱟ, ᱟᱡ ᱛᱮᱫᱚ ᱵᱟᱭ ᱟᱲᱟᱜ ᱟᱠᱟᱱᱟ᱾ ᱚᱱᱟ ᱠᱚᱜᱮᱞᱮ ᱥᱤᱫ ᱟᱹᱜᱩᱭ ᱞᱟᱹᱜᱤᱫ᱾ ᱟᱨ ᱧᱮᱞ ᱯᱮ ᱪᱮᱫ ᱯᱚᱨᱤᱢᱟᱱ ᱛᱮ ᱤᱭᱟᱹ ᱠᱟᱱᱟ, ᱜᱷᱟᱥ ᱟᱠᱟᱱᱟ᱾ ᱠᱚᱥᱤ ᱜᱮ ᱢᱮᱛᱟᱭ ᱠᱟᱱᱟ, ᱠᱩᱞᱟᱹᱭ ᱛᱟᱦᱮᱸ ᱞᱮᱱᱠᱷᱟᱱ ᱠᱚᱥᱤ ᱡᱟᱭ ᱡᱚᱢ ᱠᱮᱭᱟ, ᱡᱟ ᱜᱷᱟᱥ ᱡᱚᱢ ᱠᱮᱭᱟ, ᱮᱠᱫᱚᱢ ᱡᱟᱹᱞᱤ ᱡᱟᱹᱞᱤ ᱜᱷᱟᱥ᱾ ᱟᱨ ᱥᱤᱛᱩᱝ ᱦᱚᱸ ᱱᱤᱛᱚᱜ ᱫᱚᱢᱮ ᱥᱤᱛᱩᱝ ᱠᱟᱫᱟᱭ᱾ ᱢᱟᱱᱮ ᱥᱮᱛᱟᱜ ᱵᱮᱲᱟ ᱫᱚᱭ ᱨᱤᱢᱤᱞ ᱞᱮᱫᱟ, ᱱᱤᱛᱚᱜ ᱫᱚ ᱵᱷᱟᱜᱮ ᱜᱮ ᱥᱤᱛᱩᱝ ᱠᱟᱫᱟᱭ᱾ ᱚᱱᱟᱛᱮ ᱱᱚᱜᱼᱚᱭ ᱧᱮᱞ ᱯᱮ, ᱟᱲᱟᱜ ᱠᱚ ᱢᱮᱱᱟᱜᱼᱟ, ᱯᱟᱴ ᱟᱲᱟᱜ ᱠᱚ ᱟᱨ ᱠᱚᱸᱰᱷᱟ ᱟᱲᱟᱜ ᱠᱚ, ᱟᱨ ᱡᱟ ᱞᱟᱴᱟ ᱟᱠᱟᱱᱟ, ᱵᱟᱵᱟᱨᱮ, ᱫᱚᱢᱮ ᱞᱟᱴᱟ ᱟᱠᱟᱱᱟ᱾ ᱟᱨ ᱱᱚᱣᱟ ᱫᱷᱟᱨᱮ ᱨᱮ ᱥᱟᱹᱨᱩ ᱵᱟᱲᱜᱮ, ᱵᱚᱲᱚ ᱵᱚᱲᱚ ᱫᱟᱨᱮ ᱠᱟᱱᱟ ᱚᱱᱟ ᱦᱚᱸ᱾ ᱟᱨ ᱮᱛᱚ ᱞᱟᱴᱟ ᱧᱮᱞᱚᱜ ᱠᱟᱱᱟ ᱠᱷᱮᱛ, ᱵᱚᱛᱚᱨ ᱜᱮ ᱧᱮᱞᱚᱜ ᱠᱟᱱᱟ, ᱢᱚᱱᱮ ᱦᱩᱭᱩᱜ ᱠᱟᱱᱟ ᱱᱮᱜᱼᱮ ᱜᱮ ᱵᱤᱧᱮ ᱜᱤᱛᱤᱡ ᱞᱮᱠᱟ᱾ ᱯᱨᱚᱪᱩᱨ ᱞᱟᱴᱟ, ᱯᱨᱚᱪᱩᱨ᱾ ᱱᱚᱛᱮ ᱨᱮ ᱱᱚᱜᱼᱚᱭ ᱟᱲᱟᱜ ᱞᱮ ᱥᱤᱫᱟ ᱟᱫᱚ᱾ ᱱᱚᱜᱼᱚᱭ ᱛᱤᱱᱟᱹᱜ ᱪᱮᱦᱨᱟ ᱧᱮᱞᱚᱜ, ᱱᱚᱣᱟ ᱟᱲᱟᱜ ᱠᱚ ᱛᱤᱱᱟᱹᱜ ᱪᱮᱦᱨᱟ ᱧᱮᱞᱚᱜ ᱠᱟᱱᱟ᱾ ᱢᱟᱱᱮ ᱟᱞᱮ ᱥᱮᱫ ᱵᱟᱹᱱᱩᱜ ᱛᱮ, ᱢᱟᱱᱮ ᱱᱚᱛᱮ ᱦᱮᱡ ᱞᱮᱠᱷᱟᱱ ᱫᱚᱢᱮ ᱡᱚᱢ ᱥᱟᱱᱟᱧᱟ ᱟᱨᱠᱤ᱾ ᱟᱹᱰᱤ ᱪᱮᱦᱨᱟ ᱥᱤᱫ ᱠᱟᱹᱱᱟᱹᱧ, ᱟᱹᱰᱤ ᱩᱥᱛᱟᱹᱨ, ᱟᱨ ᱠᱟᱹᱴᱤᱡ ᱤᱧ ᱥᱤᱫ ᱞᱮᱜᱮ᱾ ᱩᱱᱟᱹᱜ ᱜᱟᱱᱤᱧ ᱥᱤᱫ ᱠᱟᱹᱱᱟᱹᱧ᱾ ᱟᱨ ᱱᱚᱣᱟ ᱟᱲᱟᱜ ᱠᱚ ᱚᱠᱚᱭ ᱚᱠᱟ ᱥᱮᱫ ᱠᱚ ᱞᱟᱹᱭᱟ, ᱠᱚᱢᱮᱱᱴ ᱠᱟᱛᱮ ᱢᱤᱛᱟᱹᱧ ᱯᱮ᱾ ᱟᱞᱮ ᱥᱮᱫ ᱫᱚ ᱜᱟᱹᱱᱫᱷᱟᱹᱨᱤ, ᱠᱚᱭᱞᱟ ᱜᱟᱹᱱᱫᱷᱟᱹᱨᱤ ᱠᱚ ᱞᱟᱹᱭᱟ᱾ ᱟᱨ ᱠᱟᱹᱴᱤᱡ ᱤᱧ ᱥᱤᱫ ᱞᱮᱜᱮ, ᱩᱱᱠᱩ ᱦᱩᱭ ᱠᱟᱱ ᱛᱟᱠᱚᱣᱟ ᱡᱷᱚᱛᱚ ᱦᱚᱲ, ᱫᱟᱹᱲ ᱫᱟᱠᱚ᱾ ᱨᱟᱥᱛᱟ ᱮᱛᱚ ᱞᱟᱴᱟ ᱟᱠᱟᱱᱟ, ᱱᱚᱸᱰᱮ ᱫᱚ ᱛᱟᱹᱣ ᱯᱚᱨᱤᱥᱠᱟᱨ ᱜᱮᱭᱟ᱾ ᱡᱟᱦᱟᱸ ᱥᱮᱫ ᱟᱲᱟᱜ ᱢᱮᱱᱟᱜᱼᱟ, ᱚᱱᱛᱮ ᱫᱚ ᱯᱨᱚᱪᱩᱨ ᱞᱟᱴᱟ, ᱜᱷᱟᱥ ᱧᱮᱞᱟᱯᱮ, ᱠᱷᱚᱥᱞᱟ ᱫᱟᱨᱮ ᱫᱚ ᱵᱟᱝ ᱫᱤᱥᱟᱹᱜ ᱠᱟᱱᱟ, ᱜᱷᱟᱥ᱾ ᱟᱨ ᱥᱟᱶ ᱛᱟᱠᱚ ᱫᱚ ᱦᱟᱹᱱᱠᱩ ᱦᱟᱱᱛᱮ ᱨᱮᱠᱚ ᱞᱟᱦᱟ ᱟᱠᱟᱱᱟ, ᱟᱨ ᱤᱧᱤᱧ ᱪᱟᱞᱟᱜ ᱠᱟᱱᱟ ᱛᱟᱭᱚᱢ ᱛᱟᱭᱚᱢ ᱛᱮ᱾ ᱱᱚᱣᱟ ᱟᱲᱟᱜ ᱤᱧ ᱫᱤᱥᱟᱹ ᱠᱮᱫ ᱠᱷᱟᱱ ᱱᱚᱛᱮᱧ ᱯᱟᱨᱚᱢᱮᱱᱟ᱾ ᱱᱟᱠᱚ ᱫᱚ ᱠᱩᱸᱫᱽᱨᱤ ᱠᱚ ᱜᱚᱫᱮᱫ ᱛᱟᱦᱮᱸᱫ᱾ ᱯᱨᱚᱪᱩᱨ ᱞᱟᱴᱟ, ᱩᱱᱟᱹᱜ ᱞᱟᱴᱟ ᱫᱚ ᱵᱟᱝ ᱵᱩᱡᱷᱟᱹᱜᱚᱜ ᱠᱟᱱᱟ ᱱᱚᱰᱮ ᱫᱚ ᱟᱨᱠᱤ, ᱦᱟᱱᱮ ᱦᱟᱱᱛᱮ ᱫᱚᱢᱮ ᱞᱟᱴᱟ ᱜᱮ᱾